ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱛᱚ ᱛᱮᱦᱮᱧᱟᱜ ᱴᱚᱯᱤᱠ ᱨᱮᱫᱚ ᱵᱚᱱ ᱠᱟᱛᱷᱟᱜᱼᱟ, ᱡᱟᱦᱟᱸ ᱫᱚ ᱟᱵᱚ ᱵᱚ ᱞᱟᱹᱭᱟ ᱡᱮ ᱵᱟᱝᱟ ᱟᱵᱚᱣᱟᱜ ᱫᱤᱥᱚᱢ, ᱟᱵᱚᱣᱟᱜ ᱨᱟᱡᱽ ᱡᱷᱟᱲᱠᱷᱚᱸᱰ ᱤᱫᱤ ᱠᱟᱛᱮᱱ᱾ ᱟᱨ ᱱᱚᱣᱟ ᱫᱚ ᱦᱮᱢᱚᱱᱛ ᱥᱚᱨᱮᱱ, ᱡᱟᱦᱟᱸᱭ ᱫᱚ ᱱᱤᱛᱚᱜ ᱵᱚᱨᱛᱚᱢᱟᱱ CM ᱠᱟᱱᱟᱭ ᱡᱷᱟᱲᱠᱷᱚᱸᱰ ᱨᱤᱱᱤᱡ, ᱩᱱᱤ ᱦᱚᱸᱭ ᱞᱟᱹᱭᱟ ᱡᱮ ᱵᱟᱝᱟ ᱟᱵᱚᱣᱟᱜ ᱫᱤᱥᱚᱢ, ᱟᱵᱚᱣᱟᱜ ᱨᱟᱡᱽ᱾ ᱛᱚ ᱱᱚᱣᱟ ᱟᱵᱚᱣᱟᱜ ᱫᱤᱥᱚᱢ, ᱟᱵᱚᱣᱟᱜ ᱨᱟᱡᱽ ᱨᱮ ᱪᱮᱫ ᱞᱮᱠᱟᱱ ᱠᱷᱮᱞ ᱪᱟᱹᱞᱩᱜ ᱠᱟᱱᱟ? ᱟᱵᱚᱣᱟᱜ ᱫᱤᱥᱚᱢ, ᱟᱵᱚᱣᱟᱜ ᱨᱟᱡᱽ ᱫᱚ ᱱᱟᱨᱟ ᱥᱩᱢᱩᱝ ᱠᱟᱱᱟ, ᱥᱮ ᱱᱚᱣᱟ ᱤᱫᱤ ᱠᱟᱛᱮ ᱥᱚᱨᱠᱟᱨ ᱡᱟᱦᱟᱱᱟᱜ ᱱᱟᱥᱮᱱᱟᱜ ᱮ ᱠᱟᱹᱢᱤ ᱧᱚᱜᱮᱜᱼᱟ? ᱛᱚ ᱛᱮᱦᱮᱧᱟᱜ ᱵᱷᱤᱰᱤᱭᱳ ᱨᱮᱫᱚ ᱚᱱᱟ ᱜᱮᱵᱚᱱ ᱴᱷᱤᱠᱟᱹᱭᱟ᱾ ᱨᱟᱸᱪᱤ ᱵᱤᱥᱥᱚᱵᱤᱫᱽᱫᱟᱞᱚᱭ ᱨᱮ ᱮᱥᱤᱥᱴᱮᱱᱴ ᱯᱨᱚᱯᱷᱮᱥᱚᱨ, ᱡᱟᱦᱟᱸ ᱫᱚ ᱦᱤᱱᱫᱤ ᱨᱤᱱ ᱮᱥᱤᱥᱴᱮᱱᱴ ᱯᱨᱚᱯᱷᱮᱥᱚᱨ ᱨᱩᱯ ᱛᱮ 33ᱴᱤ ᱥᱤᱴ ᱛᱟᱦᱮᱸ ᱠᱟᱱᱟ, ᱟᱨ ᱚᱱᱟ ᱥᱤᱴ ᱨᱮᱫᱚ ᱡᱷᱟᱲᱠᱷᱚᱸᱰ ᱨᱤᱱᱤᱡ ᱢᱟᱛᱨᱚ ᱢᱤᱫ ᱦᱚᱲ ᱜᱮ ᱡᱟᱭᱜᱟᱭ ᱧᱟᱢ ᱟᱠᱟᱫᱼᱟ᱾ ᱛᱚ ᱱᱚᱜᱼᱚ ᱱᱟ ᱜᱮ ᱠᱤ ᱟᱵᱚᱣᱟᱜ ᱫᱤᱥᱚᱢ, ᱟᱵᱚᱣᱟᱜ ᱨᱟᱡᱽ ᱠᱟᱱᱟ? ᱱᱚᱣᱟ ᱫᱚ ᱥᱩᱢᱩᱝ ᱡᱷᱟᱲᱠᱷᱚᱸᱰ ᱥᱚᱨᱠᱟᱨᱟᱜ ᱢᱤᱫᱴᱟᱝ ᱠᱷᱳᱠᱞᱟ ᱵᱷᱟᱥᱚᱱ ᱠᱟᱱ ᱛᱟᱭᱟ, ᱦᱚᱲ ᱨᱟᱹᱥᱠᱟᱹ ᱦᱚᱪᱚ ᱞᱟᱜᱟᱱ᱾ ᱛᱚ ᱵᱷᱤᱰᱤᱭᱳ ᱨᱮ ᱠᱚᱱᱴᱤᱱᱤᱭᱩ ᱵᱮᱱᱟᱣ ᱛᱟᱦᱮᱱ ᱛᱟᱵᱚᱱ ᱯᱮ, ᱠᱟᱛᱷᱟᱜ ᱟᱵᱚᱱ ᱞᱟᱦᱟ ᱥᱮᱱ᱾ ᱛᱚ ᱪᱮᱫ ᱠᱟᱱᱟ ᱯᱩᱨᱟᱹ ᱴᱚᱯᱤᱠ, ᱪᱮᱫ ᱠᱟᱱᱟ ᱵᱟᱝᱟ? ᱛᱚ ᱵᱚᱱ ᱠᱟᱛᱷᱟᱜᱼᱟ ᱛᱮᱦᱮᱧ ᱫᱚ ᱡᱮ ᱡᱟᱦᱟᱸ ᱟᱵᱚᱣᱟᱜ ᱫᱤᱥᱚᱢ, ᱟᱵᱚᱣᱟᱜ ᱨᱟᱡᱽ ᱨᱮᱱᱟᱜ ᱱᱟᱨᱟ ᱡᱷᱟᱲᱠᱷᱚᱸᱰ ᱥᱚᱨᱠᱟᱨ, ᱢᱮᱱᱫᱚ ᱱᱤᱛᱚᱜ ᱵᱚᱨᱛᱚᱢᱟᱱ CM ᱦᱮᱢᱚᱱᱛ ᱥᱚᱨᱮᱱᱮ ᱮᱢᱟ, ᱛᱚ ᱱᱚᱣᱟ ᱫᱚ ᱛᱤᱱ ᱟᱸᱴ ᱥᱟᱹᱨᱤᱭᱟ ᱟᱨ ᱛᱤᱱ ᱟᱸᱴ ᱠᱷᱟᱹᱞᱤᱭᱟ, ᱛᱮᱦᱮᱧᱟᱜ ᱱᱚᱣᱟ ᱵᱷᱤᱰᱤᱭᱳ ᱨᱮᱵᱚᱱ ᱴᱷᱤᱠᱟᱹᱭᱟ᱾ ᱛᱚ ᱱᱚᱣᱟ ᱫᱚ ᱡᱟᱦᱟᱸ ᱛᱟᱦᱮᱸ ᱠᱟᱱᱟ ᱨᱟᱸᱪᱤ ᱤᱭᱩᱱᱤᱵᱷᱟᱨᱥᱤᱴᱤ ᱨᱮ ᱮᱥᱤᱥᱴᱮᱱᱴ ᱯᱨᱚᱯᱷᱮᱥᱚᱨ ᱨᱩᱯ ᱛᱮ, ᱟᱨ ᱱᱚᱣᱟ ᱫᱚ ᱦᱤᱱᱫᱤ ᱨᱤᱱ ᱛᱟᱦᱮᱸ ᱠᱟᱱᱟ᱾ ᱱᱚᱣᱟ ᱨᱮᱫᱚ ᱯᱚᱫᱽ ᱛᱟᱦᱮᱸ ᱠᱟᱱᱟ 33ᱴᱤ, ᱟᱨ ᱱᱚᱣᱟ ᱵᱷᱤᱛᱤᱨ ᱨᱮᱫᱚ ᱡᱷᱟᱲᱠᱷᱚᱸᱰ ᱡᱟᱠᱟᱛ ᱨᱮᱫᱚ ᱢᱤᱫᱴᱤᱡ ᱢᱟᱛᱨᱚ ᱚᱱᱟ ᱮᱥᱤᱥᱴᱮᱱᱴ ᱯᱨᱚᱯᱷᱮᱥᱚᱨ ᱨᱩᱯ ᱛᱮ ᱢᱟᱱᱮ ᱪᱚᱭᱚᱱ ᱦᱩᱭ ᱟᱠᱟᱱ ᱛᱟᱭᱟ᱾ ᱛᱚ ᱟᱨ ᱵᱟᱫ ᱵᱟᱹᱠᱤ 32ᱴᱤ ᱫᱚ ᱮᱴᱟᱜ ᱮᱴᱟᱜ ᱥᱴᱮᱴ ᱠᱷᱚᱱᱟᱜ, ᱢᱟᱱᱮ ᱡᱟᱦᱟᱸ ᱞᱮᱠᱟ ᱫᱚ UP ᱠᱷᱚᱱᱟᱜ, ᱫᱤᱞᱞᱤ ᱠᱷᱚᱱᱟᱜ, ᱨᱟᱡᱚᱥᱛᱷᱟᱱ ᱠᱷᱚᱱᱟᱜ᱾ ᱛᱟᱦᱚᱞᱮ ᱵᱚᱱ ᱞᱟᱹᱭ ᱫᱟᱲᱮᱭᱟᱜᱼᱟ ᱡᱮ ᱵᱟᱝᱟ ᱱᱚᱜᱼᱚ ᱱᱟ ᱜᱮ ᱟᱵᱚᱣᱟᱜ ᱫᱤᱥᱚᱢ, ᱟᱵᱚᱣᱟᱜ ᱨᱟᱡᱽ ᱨᱮᱱᱟᱜ ᱱᱟᱨᱟ ᱫᱚ᱾ ᱪᱮᱫᱟᱜ ᱥᱮ ᱡᱷᱟᱲᱠᱷᱚᱸᱰ ᱨᱮᱫᱚ ᱟᱫᱚ ᱱᱤᱱᱟᱹᱜ ᱦᱚᱸ ᱢᱟᱱᱮ ᱮᱡᱩᱠᱮᱴᱮᱰ ᱵᱟᱞᱟ ᱦᱚᱲ ᱵᱟᱹᱱᱩᱜ ᱟᱠᱟᱫ ᱠᱚᱣᱟ ᱡᱮ ᱵᱟᱝᱟ ᱮᱥᱤᱥᱴᱮᱱᱴ ᱯᱨᱚᱯᱷᱮᱥᱚᱨ ᱨᱩᱯ ᱛᱮᱦᱚᱸ ᱠᱚ ᱛᱟᱦᱮᱸ ᱫᱟᱲᱮᱭᱟᱜᱼᱟ ᱡᱟᱦᱟᱸ ᱫᱚ ᱠᱚᱞᱮᱡᱽ ᱨᱮ᱾ ᱱᱚᱣᱟ ᱞᱟᱜᱟᱱ ᱛᱮ ᱢᱟᱱᱮ UP ᱠᱷᱚᱱ ᱠᱚ ᱦᱤᱡᱩᱜ ᱟᱠᱚ, ᱫᱤᱞᱞᱤ ᱠᱷᱚᱱ ᱠᱚ ᱦᱤᱡᱩᱜ ᱟᱠᱚ, ᱨᱟᱡᱚᱥᱛᱷᱟᱱ ᱠᱷᱚᱱ ᱠᱚ ᱦᱤᱡᱩᱜ ᱛᱮ ᱟᱵᱚ ᱡᱷᱟᱲᱠᱷᱚᱸᱰ ᱨᱤᱱ ᱠᱚ ᱯᱟᱲᱦᱟᱣ ᱵᱚᱱᱟ ᱠᱚ᱾ ᱟᱨ ᱡᱷᱟᱲᱠᱷᱚᱸᱰ ᱨᱮᱫᱚ ᱱᱤᱛᱚᱜ ᱵᱚᱨᱛᱚᱢᱟᱱ ᱪᱟᱞᱟᱜ ᱠᱟᱱᱟ ᱡᱮ ᱵᱟᱝᱟ ᱟᱵᱚᱣᱟᱜ ᱟᱵᱟᱥ ᱧᱩᱛᱩᱢ ᱛᱮ ᱱᱤᱛᱚᱜ ᱫᱚ ᱯᱩᱨᱟᱹ ᱦᱳ ᱦᱟᱝᱜᱟᱢᱟ ᱪᱟᱹᱞᱩ ᱟᱠᱟᱱᱟ ᱡᱮ ᱵᱟᱝᱟ ᱟᱵᱚᱣᱟᱜ ᱟᱵᱟᱥ ᱤᱫᱤ ᱠᱟᱛᱮᱱ ᱡᱷᱟᱲᱠᱷᱚᱸᱰ ᱥᱚᱨᱠᱟᱨᱟᱜ ᱟᱹᱰᱤ ᱢᱟᱨᱟᱝ ᱥᱴᱮᱯ᱾ ᱟᱨᱮ ᱚᱲᱟᱜ ᱡᱩᱫᱤ ᱟᱵᱚᱣᱟᱜ ᱟᱵᱟᱥ ᱮᱢ ᱮᱢᱟ ᱠᱚ ᱠᱟᱱᱟ, ᱦᱚᱲ ᱫᱚ ᱟᱵᱚᱣᱟᱜ ᱟᱵᱟᱥ ᱧᱟᱢ ᱠᱟᱛᱮ ᱦᱚᱸ ᱛᱚ ᱵᱟᱦᱨᱮ ᱠᱷᱟᱴᱟᱜ ᱜᱮ ᱪᱟᱞᱟᱜ ᱦᱩᱭᱩᱜ ᱠᱟᱱ ᱛᱟᱭᱟ, ᱥᱮ ᱚᱞ ᱯᱟᱲᱦᱟᱣ ᱠᱟᱛᱮ ᱪᱮᱫ ᱞᱟᱵᱷ ᱡᱩᱫᱤ ᱟᱡ ᱢᱤᱫᱴᱤᱡ ᱪᱟᱹᱠᱨᱤ ᱵᱟᱭ ᱧᱟᱢ ᱫᱟᱲᱮᱭᱟᱜ ᱠᱟᱱᱟ? ᱟᱨ ᱡᱟᱦᱟᱸ ᱞᱮᱠᱟ ᱫᱚ ᱡᱷᱟᱲᱠᱷᱚᱸᱰ ᱥᱚᱨᱠᱟᱨ ᱢᱟᱲᱟᱝ ᱠᱷᱚᱱᱮ ᱞᱟᱹᱭ ᱟᱹᱜᱩ ᱟᱠᱟᱫᱼᱟ, ᱟᱨ ᱱᱚᱣᱟ ᱫᱚ ᱵᱤᱡᱮᱯᱤ ᱥᱚᱨᱠᱟᱨ ᱦᱚᱸ ᱞᱟᱹᱭ ᱵᱟᱲᱟ ᱟᱠᱟᱫ ᱜᱮᱭᱟᱭ ᱡᱮ ᱵᱟᱝᱟ, ᱡᱷᱟᱲᱠᱷᱚᱸᱰ ᱨᱮᱫᱚ ᱪᱟᱹᱠᱨᱤ ᱨᱮᱱᱟᱜ ᱡᱟᱦᱟᱸ ᱥᱨᱳᱛ ᱠᱟᱱᱟ, 60%, ᱡᱟᱦᱟᱸ 100% ᱪᱟᱹᱠᱨᱤ ᱨᱮ 60% ᱫᱚ ᱡᱷᱟᱲᱠᱷᱚᱸᱰ ᱨᱮᱱ ᱠᱚ ᱧᱟᱢᱟ ᱟᱨ 40% ᱫᱚ ᱵᱟᱦᱨᱮ ᱨᱮᱱ ᱠᱚ ᱧᱟᱢᱟ᱾ ᱛᱚ ᱡᱷᱟᱲᱠᱷᱚᱸᱰ ᱨᱮᱱ ᱫᱚ ᱠᱷᱟᱹᱞᱤ 60% ᱜᱮᱠᱚ ᱧᱟᱢᱟ᱾ ᱟᱨ ᱱᱚᱣᱟ ᱠᱚ ᱠᱟᱛᱷᱟ ᱤᱫᱤ ᱠᱟᱛᱮ ᱡᱚᱭᱨᱟᱢ ᱢᱟᱦᱟᱛᱚ, ᱡᱟᱦᱟᱸᱭ ᱫᱚ ᱡᱚᱛᱚ ᱦᱚᱲ ᱜᱮᱯᱮ ᱵᱟᱲᱟᱭ ᱜᱮᱭᱟ, ᱱᱚᱣᱟ ᱠᱚ ᱤᱫᱤ ᱠᱟᱛᱮ ᱠᱟᱛᱷᱟᱭ ᱨᱟᱠᱟᱵ ᱜᱮᱭᱟ ᱥᱮ ᱠᱟᱛᱷᱟᱭ ᱞᱟᱹᱭ ᱜᱮᱭᱟ ᱡᱮ ᱵᱟᱝᱟ, ᱡᱷᱟᱲᱠᱷᱚᱸᱰ ᱨᱮᱱ ᱫᱚ ᱱᱤᱱᱟᱹᱜ ᱫᱚ ᱪᱮᱫᱟᱜ? ᱡᱷᱟᱲᱠᱷᱚᱸᱰ ᱨᱮᱱ ᱦᱚᱲᱟᱜ ᱫᱚ ᱦᱚᱠ ᱠᱟᱱᱟ, ᱚᱫᱷᱤᱠᱟᱨ ᱠᱟᱱ ᱛᱟᱠᱚᱣᱟ ᱟᱠᱚᱣᱟᱜ ᱥᱴᱮᱴ ᱨᱮ ᱪᱟᱹᱠᱨᱤ ᱨᱮᱱᱟᱜ᱾ ᱟᱨ ᱱᱚᱣᱟ ᱫᱚ ᱵᱟᱦᱨᱮ ᱦᱚᱲ ᱵᱟᱨ ᱵᱟᱨᱮ ᱥᱟᱢᱵᱟᱣ ᱠᱚᱣᱟ᱾ ᱠᱚ ᱠᱟᱛᱷᱟ ᱤᱫᱤ ᱠᱟᱛᱮ ᱜᱮ ᱟᱹᱰᱤ ᱫᱷᱟᱣ ᱵᱟᱨ ᱵᱟᱨᱮ ᱴᱤᱯᱯᱚᱬᱤ ᱠᱟᱜᱼᱟ ᱡᱚᱭᱨᱟᱢ ᱢᱟᱦᱟᱛᱚ, ᱡᱟᱦᱟᱸᱭ ᱫᱚᱯᱮ ᱴᱷᱤᱠᱟᱹ ᱟᱠᱟᱫᱮᱭᱟ᱾ ᱟᱨ ᱟᱵᱚ ᱥᱟᱞᱟᱜ ᱪᱮᱫ ᱮ ᱪᱤᱠᱟᱹᱭᱮᱫᱼᱟ ᱡᱷᱟᱲᱠᱷᱚᱸᱰ ᱥᱚᱨᱠᱟᱨ, ᱛᱚᱵᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱡᱮ ᱵᱟᱝᱟ ᱪᱮᱫ ᱫᱷᱟᱸᱫᱽᱞᱤ ᱠᱚ ᱪᱟᱹᱞᱩ ᱟᱠᱟᱫᱼᱟ᱾ ᱡᱟᱦᱟᱸ ᱞᱮᱠᱟ ᱫᱚ JSSC ᱨᱮᱱᱟᱜ ᱮᱠᱡᱟᱢ ᱨᱮᱦᱚᱸ ᱯᱮ ᱧᱮᱞ ᱠᱮᱫ ᱜᱮᱭᱟ ᱡᱮ ᱵᱟᱝᱟ ᱯᱮᱯᱟᱨ ᱞᱤᱠ ᱞᱮᱱᱟ᱾ ᱦᱟᱣᱟᱞᱫᱟᱨ ᱨᱮᱱᱟᱜ ᱯᱳᱥᱴ ᱛᱟᱦᱮᱸ ᱠᱟᱱᱟ, ᱚᱱᱟ ᱨᱮᱦᱚᱸ ᱢᱟᱱᱮ ᱟᱹᱫᱤᱵᱟᱹᱥᱤ ᱜᱤᱫᱽᱨᱟᱹ ᱠᱚ ᱡᱟᱦᱟᱸ ᱟᱨᱟᱠᱥᱚᱱ ᱧᱟᱢ ᱫᱚᱨᱠᱟᱨ, ᱟᱨᱟᱠᱥᱚᱱ ᱦᱤᱥᱟᱹᱵ ᱛᱮ ᱡᱟᱦᱟᱸ ᱛᱤᱱᱟᱹᱜ ᱟᱠᱚᱣᱟᱜ ᱯᱟᱨᱥᱮᱱᱴᱮᱡᱽ ᱦᱤᱥᱟᱹᱵ ᱛᱮ ᱢᱤᱫᱴᱤᱡ ᱯᱳᱥᱴ ᱧᱟᱢ ᱫᱚᱨᱠᱟᱨ, ᱚᱱᱟ ᱦᱚᱸ ᱵᱟᱠᱚ ᱧᱟᱢ ᱞᱮᱫᱼᱟ᱾ ᱛᱟᱦᱚᱞᱮ ᱠᱷᱟᱱ ᱫᱚ ᱱᱚᱣᱟ ᱯᱮ ᱴᱷᱤᱠᱟᱹᱭ ᱜᱮᱭᱟ ᱡᱮ ᱵᱟᱝᱟ ᱦᱮᱢᱚᱱᱛ ᱥᱚᱨᱠᱟᱨ ᱫᱚ ᱪᱮᱫ ᱮ ᱪᱟᱦᱟᱣ ᱟᱠᱟᱫᱼᱟ ᱡᱮ ᱵᱟᱝᱟ ᱡᱟᱦᱟᱸ ᱟᱹᱫᱤᱵᱟᱹᱥᱤ ᱠᱚᱣᱟᱜ ᱟᱨᱟᱠᱥᱚᱱ ᱢᱮᱱᱟᱜ ᱟᱠᱟᱫᱼᱟ ᱥᱮ ᱡᱷᱟᱲᱠᱷᱚᱸᱰ ᱵᱟᱹᱥᱤ ᱠᱚᱣᱟᱜ ᱡᱟᱦᱟᱸ ᱟᱠᱚᱣᱟᱜ ᱚᱫᱷᱤᱠᱟᱨ ᱢᱮᱱᱟᱜ ᱟᱠᱟᱫᱼᱟ ᱡᱷᱟᱲᱠᱷᱚᱸᱰ ᱨᱮ, ᱢᱟᱱᱮ ᱚᱱᱟ ᱫᱚ ᱧᱟᱢ ᱵᱟᱠᱚ ᱧᱟᱢ ᱦᱚᱲ ᱫᱚ ᱟᱡ ᱫᱚ ᱯᱩᱭᱥᱟᱹ ᱦᱟᱛᱟᱣ ᱠᱟᱛᱮ ᱥᱮ ᱟᱡ ᱨᱤᱱ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ ᱯᱨᱚᱥᱟᱥᱚᱱ ᱨᱮ, ᱡᱟᱦᱟᱸ ᱛᱤᱱᱟᱹᱜ ᱯᱨᱚᱥᱟᱥᱚᱱ ᱨᱮ ᱢᱮᱱᱟᱜ ᱟᱠᱟᱫ ᱠᱚᱣᱟ, ᱛᱚ ᱩᱱᱠᱩ ᱯᱩᱭᱥᱟᱹ ᱡᱚᱢ ᱠᱟᱛᱮ ᱢᱟᱱᱮ ᱵᱟᱦᱨᱮ ᱦᱚᱲ ᱪᱟᱹᱠᱨᱤ ᱠᱚ ᱮᱢᱟ ᱠᱚᱣᱟ᱾ ᱛᱟᱦᱚᱞᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱟᱵᱚᱣᱟᱜ ᱫᱤᱥᱚᱢ ᱟᱵᱚᱣᱟᱜ ᱨᱟᱡᱽ ᱨᱮᱱᱟᱜ ᱱᱟᱨᱟ ᱛᱤᱱᱟᱹᱜ ᱥᱟᱹᱨᱤᱭᱟ᱾ ᱟᱨ ᱟᱵᱚᱣᱟᱜ ᱫᱤᱥᱚᱢ ᱟᱵᱚᱣᱟᱜ ᱨᱟᱡᱽ ᱨᱮᱱᱟᱜ ᱫᱚᱨᱠᱟᱨ ᱜᱮ ᱵᱟᱝ ᱠᱟᱱᱟ, ᱡᱚᱠᱷᱚᱱ ᱥᱚᱨᱠᱟᱨ 2500 ᱠᱟᱛᱮ ᱢᱟᱭᱭᱟ ᱥᱚᱢᱢᱟᱱ ᱡᱳᱡᱚᱱᱟᱭ ᱮᱢᱟ ᱠᱚ ᱠᱟᱱᱟ᱾ ᱟᱨ ᱱᱚᱣᱟ ᱫᱚ ᱦᱚᱲ ᱠᱚ ᱢᱚᱱᱮᱭᱟ ᱡᱮ ᱵᱟᱝ ᱨᱮᱱᱟᱜ ᱢᱤᱫᱴᱤᱡ ᱟᱹᱰᱤ ᱢᱟᱨᱟᱝ ᱮᱪᱤᱵᱷᱢᱮᱱᱴ ᱠᱟᱱᱟ 2500 ᱴᱟᱠᱟ ᱫᱚ᱾ ᱛᱚ ᱚᱱᱟ ᱫᱚ ᱦᱚᱲ ᱵᱟᱠᱚ ᱴᱷᱤᱠᱟᱹᱭᱮᱫᱼᱟ ᱡᱮ ᱵᱟᱝᱟ, ᱟᱢ ᱫᱚ ᱡᱷᱟᱲᱠᱷᱚᱸᱰ ᱨᱤᱱᱤᱡ ᱦᱩᱭ ᱠᱟᱛᱮ ᱡᱷᱟᱲᱠᱷᱚᱸᱰ ᱨᱮ ᱪᱟᱹᱠᱨᱤ ᱵᱟᱢ ᱧᱟᱢᱮᱜᱼᱟ ᱥᱮ ᱢᱤᱫᱴᱤᱡ ᱵᱷᱟᱹᱜᱤ ᱯᱚᱫᱽ ᱵᱟᱢ ᱧᱟᱢᱮᱜᱼᱟ, ᱮᱱᱠᱷᱟᱱ ᱫᱚ 2500 ᱤᱫᱤ ᱠᱟᱛᱮᱢ ᱪᱤᱠᱟᱹᱭᱟ? ᱥᱮ ᱟᱢᱟᱜ ᱡᱷᱟᱲᱠᱷᱚᱸᱰ ᱨᱮ ᱵᱟᱦᱨᱮ ᱨᱤᱱ ᱦᱚᱲ ᱦᱮᱡ ᱠᱟᱛᱮ ᱠᱚ ᱪᱟᱹᱠᱨᱤᱭᱟ ᱟᱨ ᱟᱢᱨᱮᱱ ᱜᱤᱫᱽᱨᱟᱹ ᱫᱚ ᱵᱟᱦᱨᱮ ᱪᱮᱱᱱᱟᱭ, ᱛᱟᱢᱤᱞᱱᱟᱰᱩ ᱥᱮ ᱟᱨᱦᱚᱸ ᱚᱱᱠᱟ ᱮᱴᱟᱜ ᱮᱴᱟᱜ ᱡᱟᱭᱜᱟ ᱱᱟᱞᱦᱟ ᱠᱷᱟᱴᱟᱣ ᱜᱮᱠᱚ ᱪᱟᱞᱟᱜᱼᱟ᱾ ᱛᱟᱦᱚᱞᱮ ᱪᱮᱫ ᱯᱷᱟᱭᱫᱟ ᱱᱚᱝᱠᱟᱱ ᱟᱵᱚᱣᱟᱜ ᱫᱤᱥᱚᱢ ᱟᱵᱚᱣᱟᱜ ᱨᱟᱡᱽ ᱨᱮᱱᱟᱜ, ᱡᱟᱦᱟᱸ ᱨᱮᱫᱚ ᱵᱟᱦᱨᱮ ᱟᱵᱚᱣᱟᱜ ᱫᱤᱥᱚᱢ ᱟᱨ ᱨᱟᱡᱽ ᱫᱚ ᱵᱟᱦᱨᱮ ᱨᱤᱱ ᱦᱚᱲᱟᱜ ᱦᱩᱭᱩᱜ ᱠᱟᱱᱟ? ᱚᱱᱠᱟ ᱫᱚᱯᱮ ᱵᱟᱲᱟᱭ ᱜᱮᱭᱟ, ᱵᱷᱟᱨᱚᱛ ᱡᱟᱠᱟᱛ ᱨᱮ ᱡᱚᱛᱚ ᱠᱷᱚᱱ ᱨᱮᱸᱜᱮᱡ ᱨᱟᱡᱽᱡᱚ ᱫᱚ ᱦᱩᱭᱩᱜ ᱠᱟᱱᱟ, ᱟᱨ ᱥᱮᱠᱮᱱᱰ ᱨᱮᱸᱜᱮᱡ ᱨᱟᱡᱽᱡᱚ ᱫᱚ ᱦᱩᱭᱩᱜ ᱠᱟᱱᱟ ᱡᱷᱟᱲᱠᱷᱚᱸᱰ᱾ ᱛᱚ ᱡᱷᱟᱲᱠᱷᱚᱸᱰ ᱨᱤᱱ ᱦᱚᱲ ᱫᱚ ᱟᱵᱚ ᱫᱚ ᱨᱮᱸᱜᱮᱡ ᱜᱮ ᱩᱱ ᱟᱸᱴ ᱵᱚᱱ ᱨᱮᱸᱜᱮᱡᱼᱟ, ᱥᱮ ᱟᱵᱚᱣᱟᱜ ᱫᱤᱥᱚᱢ ᱟᱵᱚᱣᱟᱜ ᱨᱟᱡᱽ ᱞᱟᱹᱭ ᱠᱟᱛᱮ ᱨᱮᱸᱜᱮᱡ ᱠᱚ ᱵᱮᱱᱟᱣ ᱨᱮᱱᱟᱜ ᱮ ᱪᱮᱥᱴᱟᱭᱮᱫᱼᱟ ᱱᱤᱛᱚᱜ ᱡᱟᱦᱟᱸᱭ ᱫᱚ ᱵᱚᱨᱛᱚᱢᱟᱱ ᱢᱩᱠᱷᱭᱚᱢᱚᱱᱛᱨᱤ ᱠᱟᱱᱟᱭ ᱦᱮᱢᱚᱱᱛ ᱥᱚᱨᱮᱱ? ᱚᱱᱟ ᱫᱚ ᱛᱮᱦᱮᱧᱟᱜ ᱯᱮᱯᱟᱨ ᱨᱮ ᱫᱚᱭᱱᱤᱠ ᱵᱷᱟᱥᱠᱚᱨ ᱨᱮ ᱦᱮᱡ ᱟᱠᱟᱱᱟ ᱡᱮ ᱵᱟᱝᱟ 8.27 ᱞᱟᱠᱷ, ᱢᱟᱱᱮ 8.27 ᱞᱟᱠᱷ, 8,27,000 ᱜᱤᱫᱽᱨᱟᱹ ᱢᱟᱱᱮ 3 ᱥᱮᱨᱢᱟ ᱨᱮ ᱯᱟᱲᱦᱟᱜ ᱠᱚ ᱵᱟᱹᱜᱤ ᱟᱠᱟᱫᱼᱟ᱾ ᱪᱮᱫ ᱠᱚ ᱪᱤᱠᱟᱹᱭᱟ, ᱯᱟᱲᱦᱟᱣ ᱠᱟᱛᱮ ᱦᱚᱸ ᱪᱟᱹᱠᱨᱤ ᱜᱮ ᱵᱟᱠᱚ ᱧᱟᱢᱮᱫᱼᱟ᱾ ᱟᱨ ᱱᱚᱣᱟ ᱨᱮ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱ ᱜᱮᱭᱟ ᱡᱮ ᱵᱟᱝᱟ ᱯᱩᱨᱟᱹ ᱵᱷᱟᱨᱚᱛ ᱡᱟᱠᱟᱛ ᱨᱮ ᱩᱪᱪᱚ ᱥᱛᱚᱨᱤᱭᱚ ᱨᱮᱱᱟᱜ ᱯᱟᱲᱦᱟᱣ ᱵᱚᱱ ᱢᱮᱛᱟᱜ ᱠᱟᱱᱟ, ᱯᱩᱨᱟᱹ ᱵᱷᱟᱨᱚᱛ ᱡᱟᱠᱟᱛ ᱨᱮ ᱡᱚᱛᱚ ᱠᱷᱚᱱ ᱠᱷᱟᱨᱟᱯ ᱯᱚᱨᱤᱥᱛᱷᱤᱛᱤ ᱨᱮ ᱢᱮᱱᱟᱜ ᱟᱠᱟᱫᱮᱭᱟ ᱡᱷᱟᱲᱠᱷᱚᱸᱰ᱾ ᱛᱚ ᱯᱮ ᱴᱷᱤᱠᱟᱹ ᱫᱟᱲᱮᱭᱟᱜ ᱠᱟᱱ ᱜᱮᱭᱟ ᱡᱷᱟᱲᱠᱷᱚᱸᱰ ᱥᱚᱨᱠᱟᱨ ᱟᱵᱚ ᱤᱫᱤ ᱠᱟᱛᱮ ᱛᱤᱱᱟᱹᱜ ᱟᱸᱴ ᱥᱤᱨᱤᱭᱟᱥᱞᱤ ᱢᱮᱱᱟᱜ ᱟᱠᱟᱫᱮᱭᱟ, ᱥᱮ ᱢᱤᱢᱤᱫᱴᱟᱹᱜ ᱟᱵᱚᱣᱟᱜ ᱟᱣᱟᱥ ᱮ ᱮᱢᱟᱵᱚᱱ ᱠᱟᱱᱟ, ᱟᱨ ᱵᱟᱝᱠᱷᱟᱱ ᱫᱚ ᱚᱱᱮ ᱢᱟᱭᱭᱟ ᱥᱚᱢᱢᱟᱱ ᱭᱳᱡᱚᱱᱟ ᱧᱩᱛᱩᱢ ᱛᱮ 2500 ᱮᱢᱟᱵᱚᱱ ᱠᱟᱱᱟ, ᱟᱨ ᱤᱱᱟᱹ ᱛᱮᱜᱮ ᱨᱟᱹᱥᱠᱟᱹ ᱦᱚᱪᱚ ᱟᱠᱟᱫ ᱵᱚᱱᱟᱭ᱾ ᱟᱨ ᱵᱟᱫ ᱵᱟᱹᱠᱤ ᱡᱟᱦᱟᱱᱟᱜ ᱦᱚᱠ ᱚᱫᱷᱤᱠᱟᱨ ᱥᱮ ᱥᱮᱬᱟ ᱥᱮᱬᱟ ᱯᱳᱥᱴ ᱨᱮᱫᱚ ᱵᱟᱦᱨᱮ ᱨᱤᱱ ᱦᱚᱲ ᱟᱹᱜᱩ ᱠᱟᱛᱮ ᱮᱢᱟ ᱟᱠᱚ ᱠᱟᱱᱟᱭ ᱟᱡᱟᱜ ᱯᱩᱭᱥᱟᱹ ᱞᱟᱜᱟᱱ ᱛᱮ᱾ ᱦᱚᱲ ᱟᱹᱜᱩ ᱠᱟᱛᱮ ᱱᱚᱣᱟ ᱪᱟᱹᱠᱨᱤ ᱮᱢᱟ ᱠᱚ ᱠᱟᱱᱟᱭ᱾ ᱛᱚ ᱪᱮᱫ ᱟᱵᱚᱣᱟᱜ ᱫᱚ ᱠᱷᱟᱹᱞᱤ ᱱᱤᱭᱟᱹ ᱴᱩᱠᱩ ᱜᱮ ᱦᱚᱠ ᱢᱮᱱᱟᱜ ᱟᱠᱟᱫ ᱛᱟᱵᱚᱱᱟ ᱡᱮ ᱵᱟᱝᱟ ᱱᱟᱨᱟ ᱨᱮᱱᱟᱜ, ᱡᱮ ᱟᱵᱚᱣᱟᱜ ᱫᱤᱥᱚᱢ, ᱟᱵᱚᱣᱟᱜ ᱨᱟᱡᱽ, ᱟᱨ ᱵᱟᱫ ᱵᱟᱹᱠᱤ ᱦᱚᱠ ᱚᱫᱷᱤᱠᱟᱨ ᱫᱚ ᱡᱚᱛᱚ ᱦᱚᱲ ᱵᱟᱦᱨᱮ ᱨᱤᱱᱮ ᱮᱢᱟ ᱠᱚᱣᱟ? ᱡᱟᱦᱟᱸ ᱫᱟᱲᱮᱭᱟᱜ ᱠᱟᱱ ᱜᱮᱭᱟ ᱱᱚᱰᱮ ᱯᱟᱨ ᱠᱮᱯᱤᱴᱟ ᱤᱱᱠᱟᱢ 57 ᱴᱟᱠᱟ ᱢᱟᱛᱨᱚ, ᱢᱟᱱᱮ ᱡᱷᱟᱲᱠᱷᱚᱸᱰ ᱨᱤᱱ ᱦᱚᱲ ᱫᱚ ᱫᱤᱱ ᱵᱷᱳᱨ ᱨᱮ ᱢᱤᱫᱴᱤᱡ 57 ᱴᱟᱠᱟᱭ ᱠᱟᱢᱟᱣᱮᱫᱼᱟ᱾ ᱢᱟᱱᱮ ᱡᱚᱛᱚ ᱦᱚᱲᱟᱜ ᱛᱩᱞᱟᱹ ᱡᱚᱠᱷᱟ ᱠᱟᱛᱮᱫ ᱤᱱᱟᱹᱜ ᱠᱟᱛᱮᱫ ᱵᱷᱟᱜᱽ ᱯᱟᱲᱟᱜ ᱠᱟᱱᱟ, ᱡᱟᱦᱟᱸ ᱫᱚ ᱢᱤᱫ ᱫᱤᱱ ᱨᱮᱱᱟᱜ ᱡᱷᱟᱲᱠᱷᱚᱸᱰ ᱨᱤᱱ ᱦᱚᱲᱟᱜ ᱤᱱᱠᱟᱢ ᱨᱮᱱᱟᱜ ᱥᱨᱳᱛ ᱠᱟᱱ ᱛᱟᱠᱚᱣᱟ᱾ ᱛᱚᱵᱮ ᱴᱷᱤᱠᱟᱹ ᱫᱟᱲᱮᱭᱟᱜ ᱠᱟᱱ ᱜᱮᱭᱟ ᱛᱤᱱᱟᱹᱜ ᱟᱸᱴ ᱟᱵᱚ ᱞᱟᱜᱟᱱ ᱛᱮ ᱪᱤᱱᱛᱟᱹ ᱟᱠᱟᱫ ᱟᱭ ᱥᱚᱨᱠᱟᱨ, ᱥᱮ ᱡᱷᱟᱲᱠᱷᱚᱸᱰ ᱢᱟᱲᱟᱝ ᱥᱮᱱ ᱤᱫᱤ ᱨᱮᱱᱟᱜ ᱮ ᱪᱮᱥᱴᱟ ᱟᱠᱟᱫᱼᱟ, ᱥᱮ ᱱᱚᱨᱮᱱᱫᱨᱚ ᱢᱳᱫᱤ ᱞᱮᱠᱟ ᱠᱷᱟᱹᱞᱤ ᱥᱴᱮᱡᱽ ᱨᱮ ᱵᱷᱟᱥᱚᱱ ᱜᱮ ᱜᱟᱱᱚᱜᱼᱟ ᱡᱮ ᱵᱟᱝᱟ ᱦᱟᱱᱟᱧ ᱪᱤᱠᱟᱹᱭᱮᱫᱼᱟ, ᱱᱟᱣᱟᱧ ᱪᱤᱠᱟᱹᱭᱮᱫᱼᱟ, ᱱᱟᱛᱮ ᱜᱨᱟᱣᱩᱱᱰ ᱨᱮᱱᱟᱜ ᱥᱟᱹᱨᱤ ᱠᱟᱛᱷᱟ ᱫᱚ ᱟᱞᱟᱫᱟ ᱜᱮᱭᱟ᱾ ᱛᱚ ᱱᱚᱣᱟ ᱤᱫᱤ ᱠᱟᱛᱮ ᱟᱯᱮᱭᱟᱜ ᱪᱮᱫ ᱨᱟᱭ? ᱡᱟᱦᱟᱸ ᱞᱮᱠᱟ ᱫᱚ ᱥᱠᱩᱞ ᱵᱚᱱᱫᱚᱜ ᱠᱟᱱᱟ, ᱜᱤᱫᱽᱨᱟᱹ ᱯᱟᱲᱦᱟᱜ ᱠᱚ ᱵᱟᱹᱜᱤᱭᱮᱫᱼᱟ, ᱥᱮ ᱩᱪᱪᱚ ᱥᱛᱚᱨᱤᱭᱚ ᱨᱮᱱᱟᱜ ᱟᱵᱚᱣᱟᱜ ᱡᱷᱟᱲᱠᱷᱚᱸᱰ ᱨᱮ ᱱᱤᱛᱚᱜ ᱫᱷᱟᱹᱵᱤᱡ ᱛᱮ ᱢᱤᱫᱴᱤᱡ ᱵᱷᱟᱹᱜᱤ ᱫᱷᱟᱨᱟᱭ ᱤᱭᱩᱱᱤᱵᱷᱟᱨᱥᱤᱴᱤ ᱥᱮ ᱚᱱᱠᱟᱱ ᱵᱷᱟᱹᱜᱤ ᱫᱷᱟᱨᱟ ᱩᱪᱪᱚ ᱥᱛᱚᱨᱤᱭᱚ ᱨᱮᱱᱟᱜ ᱠᱚᱞᱮᱡᱽ ᱢᱤᱫᱴᱤᱡ ᱵᱟᱹᱱᱩᱜ ᱠᱟᱜᱼᱟ ᱱᱤᱛᱚᱜ ᱫᱷᱟᱹᱵᱤᱡ ᱛᱮ᱾ ᱟᱨ ᱡᱟᱦᱟᱸ ᱫᱚ ᱱᱚᱣᱟ ᱵᱟᱦᱨᱮ ᱨᱤᱱ ᱠᱚ ᱯᱟᱲᱦᱟᱜ ᱠᱟᱱᱟ ᱟᱨ ᱦᱮᱡ ᱠᱟᱛᱮ ᱱᱚᱰᱮ ᱡᱷᱟᱲᱠᱷᱚᱸᱰ ᱨᱮ ᱪᱟᱹᱠᱨᱤ ᱠᱚ ᱦᱟᱛᱟᱣᱮᱫᱼᱟ᱾ ᱛᱚ ᱱᱚᱣᱟ ᱤᱫᱤ ᱠᱟᱛᱮ ᱟᱯᱮᱭᱟᱜ ᱪᱮᱫ ᱨᱟᱭ? ᱡᱷᱟᱲᱠᱷᱚᱸᱰ ᱥᱚᱨᱠᱟᱨ ᱱᱚᱰᱮ ᱨᱤᱱ ᱥᱛᱷᱟᱱᱤᱭᱚ ᱱᱤᱵᱟᱥᱤ ᱞᱟᱜᱟᱱ ᱛᱤᱱᱟᱹᱜ ᱟᱸᱴ ᱪᱮᱫ ᱮ ᱪᱤᱠᱟᱹᱭᱮᱫᱼᱟ, ᱥᱮ ᱠᱷᱟᱹᱞᱤ ᱱᱚᱣᱟ ᱟᱵᱚᱣᱟᱜ ᱫᱤᱥᱚᱢ ᱟᱵᱚᱣᱟᱜ ᱨᱟᱡᱽ ᱫᱚ ᱠᱷᱟᱹᱞᱤ ᱱᱟᱨᱟ ᱥᱩᱢᱩᱝ ᱠᱟᱱ ᱛᱟᱭᱟ? ᱛᱚ ᱱᱚᱣᱟ ᱤᱫᱤ ᱠᱟᱛᱮ ᱟᱯᱮᱭᱟᱜ ᱨᱟᱭ ᱡᱟᱦᱟᱱᱟᱜ ᱱᱤᱦᱟᱹᱛᱤ ᱯᱮ ᱫᱚᱦᱚᱭᱟ᱾